ᱡᱚᱦᱟᱨ ᱜᱮ, ᱡᱚᱦᱟᱨ ᱠᱤᱥᱠᱩ ᱵᱞᱚᱜ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱵᱚᱱᱟ᱾ ᱵᱤᱥᱮᱥ ᱠᱟᱛᱷᱟ ᱤᱫᱤ ᱠᱟᱛᱮ ᱟᱯᱮ ᱠᱚ ᱥᱟᱢᱟᱝ ᱨᱮ ᱱᱟᱦᱟᱜ ᱡᱟᱦᱟᱸ ᱞᱟᱹᱞᱟᱹᱭ ᱥᱟᱱᱟᱧᱟ, ᱱᱤᱛᱚᱜ ᱱᱟᱦᱟᱜ ᱡᱟᱦᱟᱸ ᱡᱟᱭᱜᱟ ᱨᱮᱜᱮ ᱟᱵᱚ ᱥᱟᱱᱛᱟᱲ ᱦᱚᱯᱚᱱᱟᱜ ᱡᱟᱦᱟᱸ ᱫᱚ ᱵᱟᱯᱞᱟ ᱵᱤᱦᱟᱹ ᱠᱚ ᱟᱹᱰᱤ ᱟᱸᱴ ᱜᱮ ᱡᱟᱢᱠᱟᱣ ᱠᱟᱱᱟ᱾ ᱟᱨ ᱠᱟᱡᱟᱠ ᱛᱮ ᱵᱟᱯᱞᱟ, ᱱᱤᱭᱟᱹ ᱦᱟᱞᱮ ᱵᱟᱯᱞᱟ ᱨᱮᱭᱟᱜ ᱡᱟᱦᱟᱸ ᱵᱚᱱ ᱢᱮᱱ ᱠᱮᱭᱟ, ᱨᱳᱡᱽ ᱨᱳᱡᱽ ᱜᱮ ᱟᱛᱳ ᱟᱛᱳ ᱨᱮ, ᱴᱚᱞᱟ ᱴᱚᱞᱟ ᱨᱮ ᱱᱚᱝᱠᱟ ᱵᱟᱯᱞᱟ ᱫᱚ ᱦᱩᱭᱩᱜ ᱠᱟᱱᱟ᱾ ᱟᱨ ᱱᱚᱜᱼᱚ ᱱᱚᱣᱟ ᱠᱚ ᱤᱫᱤ ᱠᱟᱛᱮ ᱜᱮ ᱱᱟᱦᱟᱜ ᱢᱤᱫ ᱵᱟᱨ ᱠᱟᱛᱷᱟ ᱞᱟᱹᱞᱟᱹᱭ ᱥᱟᱱᱟᱧᱟ, ᱡᱟᱦᱟᱸ ᱛᱤᱱᱟᱹᱜ ᱜᱮ ᱱᱟᱦᱟᱜ ᱵᱟᱹᱨᱭᱟᱹᱛ ᱠᱚ ᱥᱮ ᱵᱟᱝ ᱞᱩᱢᱛᱤᱡ ᱠᱚ, ᱵᱟᱨᱮᱛ ᱠᱚ, ᱟᱨ ᱱᱤᱛᱚᱜ ᱡᱟᱦᱟᱸ ᱦᱟᱸᱜ ᱵᱚᱱ ᱵᱟᱯᱞᱟᱜᱼᱟ, ᱛᱚ ᱱᱩᱠᱩ ᱱᱩᱠᱩ ᱠᱚᱫᱚ ᱠᱚ ᱛᱟᱦᱮᱱᱚᱜ ᱜᱮᱭᱟ᱾ ᱡᱟᱦᱟᱸ ᱵᱚᱱ ᱢᱮᱱᱟ ᱠᱚᱲᱟ ᱥᱮᱱ ᱠᱷᱚᱡ ᱠᱚ ᱪᱟᱞᱟᱜ ᱠᱷᱟᱡ ᱫᱚ ᱵᱟᱹᱨᱭᱟᱹᱛ ᱠᱚ ᱪᱟᱞᱟᱜ ᱜᱮᱭᱟ, ᱟᱨ ᱠᱩᱲᱤ ᱥᱮᱱ ᱠᱷᱚᱡ ᱠᱚ ᱦᱤᱡᱩᱜᱼᱟ ᱛᱚ ᱞᱩᱢᱛᱤ ᱭᱟ ᱵᱟᱨᱮᱛ ᱠᱚ ᱦᱤᱡᱩᱜ ᱜᱮᱭᱟ᱾ ᱟᱫᱚ ᱱᱚᱜᱼᱚ ᱱᱚᱣᱟ ᱠᱚ ᱤᱫᱤ ᱠᱟᱛᱮ ᱜᱮ ᱠᱤᱪᱷᱩ ᱜᱟᱱ ᱵᱷᱤᱰᱤᱭᱳ ᱵᱚᱱ ᱧᱮᱞ ᱧᱟᱢ ᱮᱫᱟ, ᱵᱷᱤᱰᱤᱭᱳ ᱠᱟᱡᱟᱠ ᱵᱷᱟᱭᱨᱟᱞᱚᱜ ᱠᱟᱱᱟ ᱱᱟᱦᱟᱜ ᱠᱤᱪᱷᱩ ᱜᱟᱱ ᱡᱟᱭᱜᱟ ᱨᱮ ᱥᱮ ᱠᱤᱪᱷᱩ ᱜᱟᱱ ᱴᱷᱟᱶ ᱨᱮ᱾ ᱟᱨ ᱱᱚᱝᱠᱟ ᱦᱚᱸ ᱧᱮᱞᱚᱜ ᱠᱟᱱᱟ ᱡᱟᱦᱟᱸ ᱫᱚ ᱢᱟᱺᱡᱷᱤ ᱛᱷᱟᱱ ᱨᱮ ᱟᱹᱰᱤ ᱡᱳᱨ ᱡᱚᱵᱚᱨ ᱠᱚ ᱰᱚᱵᱚᱜ ᱦᱚᱪᱚᱭᱮᱫ ᱠᱚᱣᱟ᱾ ᱟᱨ ᱱᱚᱝᱠᱟ ᱧᱮᱞᱚᱜᱚᱜ ᱠᱟᱱᱟ ᱱᱟᱦᱟᱜ᱾ ᱟᱨ ᱠᱤᱪᱷᱩ ᱠᱤᱪᱷᱩ ᱡᱟᱭᱜᱟ ᱨᱮᱫᱚ ᱱᱚᱝᱠᱟ ᱦᱚᱸ ᱧᱮᱞᱚᱜᱚᱜ ᱠᱟᱱᱟ ᱡᱮ ᱵᱟᱹᱨᱭᱟᱹᱛ ᱠᱚ ᱥᱮᱱ ᱠᱟᱛᱮ, ᱥᱮᱴᱮᱨ ᱠᱟᱛᱮ ᱵᱟᱹᱦᱩ ᱠᱩᱲᱤ, ᱢᱟᱱᱮ ᱡᱟᱦᱟᱸᱭ ᱥᱟᱞᱟᱜ ᱵᱟᱯᱞᱟ ᱦᱩᱭᱩᱜᱼᱟ ᱱᱟᱦᱟᱜ, ᱩᱱᱤ ᱫᱟᱹᱲᱮᱜᱼᱟ᱾ ᱟᱨ ᱱᱚᱝᱠᱟ ᱦᱚᱸ ᱧᱮᱞᱚᱜ ᱠᱟᱱᱟ ᱡᱟᱦᱟᱸᱭ ᱫᱚ ᱱᱟᱦᱟᱜ ᱠᱚᱲᱟ ᱦᱚᱸᱠᱚ ᱫᱟᱹᱲᱮᱜᱼᱟ᱾ ᱛᱚ ᱱᱚᱜᱼᱚ ᱱᱚᱣᱟ ᱠᱚ ᱱᱟᱦᱟᱜ ᱟᱹᱰᱤ ᱢᱤᱫᱴᱟᱝ ᱩᱭᱦᱟᱹᱨ, ᱪᱤᱱᱛᱟᱹ ᱵᱷᱟᱵᱽᱱᱟ ᱵᱩᱡᱷᱟᱹᱜ ᱠᱟᱱᱟ, ᱡᱟᱦᱟᱸ ᱫᱚ ᱱᱚᱝᱠᱟ ᱱᱟᱦᱟᱜ ᱵᱟᱝ ᱦᱩᱭᱩᱜ ᱞᱮᱠ ᱠᱟᱱᱟ ᱱᱚᱣᱟ ᱠᱚ ᱡᱤᱱᱤᱥ᱾ ᱛᱚ ᱱᱚᱜᱼᱚ ᱱᱚᱣᱟ ᱠᱚ ᱠᱟᱛᱷᱟ ᱤᱫᱤ ᱠᱟᱛᱮ ᱜᱮ ᱛᱷᱚᱲᱟ ᱜᱟᱱ ᱠᱟᱛᱷᱟ ᱵᱚᱱ ᱜᱟᱞᱢᱟᱨᱟᱜᱼᱟ᱾ ᱛᱮᱦᱮᱧ ᱟᱵᱚ ᱥᱟᱱᱛᱷᱟᱞ ᱜᱟᱛᱟᱠ ᱛᱟᱞᱟ ᱨᱮᱜᱮ ᱱᱚᱣᱟ ᱡᱤᱱᱤᱥ ᱵᱤᱥᱮᱥ ᱧᱮᱞᱚᱜ ᱠᱟᱱᱟ ᱟᱨ ᱥᱮ ᱱᱚᱝᱠᱟ ᱵᱷᱤᱰᱤᱭᱳ ᱠᱚ ᱵᱷᱟᱭᱨᱟᱞᱚᱜ ᱠᱟᱱᱟ, ᱡᱟᱦᱟᱸ ᱫᱚ ᱱᱮ ᱦᱟᱞᱮ ᱜᱮ ᱢᱤᱫᱴᱟᱝ ᱧᱮᱞᱚᱜᱚᱜ ᱠᱟᱱᱟ, ᱡᱟᱦᱟᱸ ᱫᱚ ᱞᱩᱢᱛᱤ ᱠᱩᱲᱤ ᱠᱟᱱᱟᱭ ᱥᱮ ᱞᱩᱢᱛᱤ ᱵᱩᱲᱦᱤ ᱵᱚᱱ ᱢᱮᱱ ᱠᱮᱭᱟ, ᱩᱱᱤ ᱡᱚᱨᱢᱚᱴ ᱢᱟᱺᱡᱷᱤ ᱛᱷᱟᱱ ᱨᱮᱠᱚ ᱰᱚᱵᱚᱜ ᱦᱚᱪᱚ ᱠᱮᱫᱮᱭᱟ, ᱱᱚᱝᱠᱟ ᱱᱟᱦᱟᱜ ᱢᱮᱱᱮᱜᱼᱟ᱾ ᱟᱨ ᱚᱱᱟ ᱠᱷᱟᱹᱛᱤᱨ ᱛᱮ ᱩᱱᱤ ᱞᱩᱢᱛᱤ ᱴᱷᱮᱱ ᱠᱷᱚᱱᱮ ᱫᱟᱹᱲᱮᱜᱼᱟ᱾ ᱟᱨ ᱱᱚᱣᱟ ᱢᱤᱫᱴᱮᱡ ᱵᱚᱱ ᱧᱮᱞ ᱠᱟᱜ ᱵᱷᱤᱰᱤᱭᱳ᱾ ᱟᱨ ᱱᱚᱝᱠᱟ ᱵᱚᱱ ᱧᱮᱞ ᱠᱮᱫ ᱱᱟᱦᱟᱜ ᱠᱤᱪᱷᱩ ᱠᱤᱪᱷᱩ ᱡᱟᱭᱜᱟ ᱨᱮᱦᱚᱸ ᱱᱚᱝᱠᱟ ᱵᱚᱱ ᱧᱮᱞ ᱠᱟᱜᱼᱟ ᱥᱮ ᱟᱵᱚ ᱵᱚᱱ ᱠᱩᱞᱤ ᱟᱠᱟᱫ ᱠᱚᱜᱮᱭᱟ, ᱡᱟᱦᱟᱸ ᱫᱚ ᱱᱟᱦᱟᱜ ᱡᱚᱛᱚᱣᱟᱜ ᱴᱷᱟᱹᱣᱠᱟᱹ ᱴᱷᱤᱠ ᱠᱟᱛᱮ, ᱥᱟᱱᱟᱢᱟᱜ ᱠᱩᱞᱟᱹᱣ ᱡᱩᱴᱟᱹᱣ ᱠᱟᱛᱮ ᱱᱟᱦᱟᱜ ᱵᱟᱹᱦᱩ ᱠᱩᱲᱤ ᱫᱟᱹᱲᱮᱜᱼᱟ, ᱢᱟᱱᱮ ᱵᱟᱯᱞᱟ ᱵᱟᱭ ᱦᱩᱭᱩᱜᱼᱟ᱾ ᱟᱨ ᱱᱚᱝᱠᱟ ᱦᱚᱸ ᱧᱮᱞ ᱠᱟᱱᱟ, ᱡᱟᱦᱟᱸ ᱫᱚ ᱠᱚᱲᱟ ᱦᱚᱸᱠᱚ ᱚᱱᱠᱟᱣ ᱠᱟᱱᱟ᱾ ᱛᱚ ᱱᱚᱜᱼᱚ ᱱᱚᱣᱟ ᱠᱚ ᱡᱤᱱᱤᱥ ᱪᱤᱠᱟᱹᱛᱮ ᱦᱩᱭᱩᱜ ᱠᱟᱱᱟ ᱟᱵᱚ ᱠᱚ ᱛᱟᱞᱟᱨᱮ? ᱱᱚᱝᱠᱟ ᱵᱟᱝ ᱦᱩᱭᱩᱜ ᱞᱮᱠ ᱠᱟᱱᱟ᱾ ᱛᱚ ᱱᱚᱜᱼᱚ ᱱᱚᱣᱟ ᱠᱚ ᱟᱹᱰᱤ ᱪᱤᱱᱛᱟᱹᱜ ᱡᱟᱹᱨᱩᱲ ᱠᱟᱱᱟ, ᱵᱤᱪᱟᱹᱨᱚᱜ ᱡᱟᱹᱨᱩᱲ ᱠᱟᱱᱟ, ᱪᱮᱫᱟᱜ ᱱᱚᱝᱠᱟ ᱦᱩᱭᱩᱜ ᱠᱟᱱᱟ ᱟᱵᱚ ᱥᱟᱶ? ᱟᱨ ᱧᱮᱞ ᱠᱷᱟᱱ ᱵᱚᱱ ᱡᱟᱹᱥᱛᱤ ᱫᱚ ᱟᱵᱚ ᱥᱟᱱᱛᱟᱞ ᱜᱟᱛᱟᱠ ᱨᱮᱜᱮ ᱡᱟᱹᱥᱛᱤ ᱫᱚ ᱱᱟᱦᱟᱜ ᱟᱵᱚ ᱛᱟᱞᱟ ᱨᱮᱜᱮ ᱱᱚᱝᱠᱟᱱᱟᱜ᱾ ᱢᱟᱱᱮ ᱟᱪᱠᱟ ᱜᱮ ᱫᱷᱳᱠᱟ, ᱡᱟᱦᱟᱸ ᱫᱚ ᱮᱠᱫᱚᱢ ᱟᱪᱟᱱᱟᱠ ᱜᱮ᱾ ᱛᱚ ᱱᱚᱜᱼᱚ ᱱᱚᱣᱟ ᱠᱚ ᱡᱤᱱᱤᱥ ᱫᱚ ᱵᱟᱝ ᱦᱩᱭᱩᱜ ᱞᱮᱠ ᱠᱟᱱᱟ ᱟᱵᱚ ᱠᱚ ᱛᱟᱞᱟᱨᱮ᱾ ᱟᱨ ᱛᱮᱦᱮᱧ ᱠᱟᱹᱦᱤ ᱱᱟ ᱠᱟᱹᱦᱤ ᱚᱱᱟ ᱠᱚ ᱡᱤᱱᱤᱥ ᱦᱩᱭᱩᱜ ᱢᱮᱱᱟᱜ ᱛᱮᱜᱮ ᱟᱵᱚ ᱩᱨᱤᱡ ᱵᱟᱵᱚᱱ ᱵᱩᱡᱷᱟᱹᱣ ᱮᱫᱟ, ᱠᱮᱴᱮᱡ ᱵᱟᱵᱚᱱ ᱵᱩᱡᱽ ᱫᱟᱲᱮᱭᱟᱜ ᱠᱟᱱᱟ ᱛᱤᱱ ᱜᱷᱟᱹᱲᱤᱡ ᱪᱮᱫ ᱦᱩᱭᱩᱜᱼᱟ ᱵᱟᱝ ᱦᱩᱭᱩᱜᱼᱟ᱾ ᱟᱨ ᱱᱚᱜᱼᱚ ᱱᱚᱣᱟ ᱠᱚ ᱥᱛᱷᱤᱛᱤ ᱧᱮᱞ ᱠᱟᱛᱮ ᱜᱮ ᱯᱟᱞᱮᱱ ᱱᱮᱛᱟᱨ ᱫᱚ ᱠᱩᱲᱤ ᱟᱨ ᱠᱚᱲᱟ ᱞᱟᱦᱟ ᱨᱮᱠᱚ ᱵᱟᱹᱦᱩ ᱡᱟᱶᱟᱭᱚᱜ ᱠᱟᱱ ᱛᱟᱵᱚᱱᱟ᱾ ᱧᱮᱯᱮᱞ ᱠᱩᱥᱤ ᱠᱟᱛᱮ ᱢᱟ ᱚᱱᱮ ᱚᱱᱠᱟ ᱠᱟᱛᱷᱟ ᱠᱚ ᱴᱷᱮᱠᱟᱱ ᱴᱷᱤᱠ ᱠᱟᱛᱮ, ᱥᱟᱱᱟᱢᱟᱜ ᱩᱨᱤᱡ ᱴᱷᱤᱠ ᱠᱟᱛᱮ ᱠᱚ ᱫᱟᱹᱲᱮᱜᱼᱟ ᱠᱚ᱾ ᱛᱚ ᱱᱚᱜᱼᱚ ᱱᱚᱣᱟ ᱠᱚ ᱩᱭᱦᱟᱹᱨ ᱠᱟᱛᱮ ᱜᱮ ᱯᱟᱞᱮᱱ ᱱᱮᱛᱟᱨ ᱠᱚᱲᱟ ᱠᱚᱦᱚᱸ ᱠᱚ ᱢᱚᱱᱮᱭᱟ, ᱵᱟᱝ, ᱞᱟᱦᱟ ᱨᱮᱜᱮ ᱟᱯᱱᱟᱨ ᱛᱮ ᱧᱮᱞ ᱠᱩᱥᱤ ᱠᱟᱛᱮ ᱟᱹᱜᱩ ᱞᱮᱠᱷᱟᱱ ᱜᱮ ᱵᱮᱥ ᱦᱩᱭᱩᱜᱼᱟ᱾ ᱛᱚ ᱱᱚᱜᱼᱚ ᱱᱚᱣᱟ ᱠᱚᱦᱚᱸ ᱠᱟᱛᱷᱟ ᱦᱩᱭ ᱫᱟᱲᱮᱭᱟᱜᱼᱟ ᱯᱟᱞᱮᱱ᱾ ᱟᱫᱚ ᱟᱹᱰᱤ ᱪᱤᱱᱛᱟᱹ ᱨᱮᱭᱟᱜ ᱠᱟᱛᱷᱟ ᱛᱮᱦᱮᱧ ᱱᱚᱝᱠᱟᱱᱟᱜ ᱵᱟᱯᱞᱟ ᱵᱤᱦᱟᱹ ᱨᱮ, ᱡᱟᱦᱟᱸ ᱫᱚ ᱡᱚᱛᱚ ᱠᱷᱚᱱ ᱢᱟᱨᱟᱝ ᱪᱤᱱᱛᱟᱹ ᱢᱟ ᱡᱟᱦᱟᱸ ᱜᱟᱨᱡᱚᱱ ᱠᱟᱱᱟ ᱠᱚ ᱱᱟᱦᱟᱜ, ᱜᱚ ᱟᱨ ᱵᱟᱵᱟ ᱠᱟᱱᱟ ᱠᱚ, ᱱᱩᱠᱩ ᱠᱚᱜᱮ ᱡᱟᱹᱥᱛᱤ ᱪᱤᱱᱛᱟᱹ ᱢᱟ᱾ ᱟᱨ ᱡᱟᱦᱟᱸᱭ ᱠᱩᱲᱤ ᱠᱚᱲᱟ ᱠᱟᱱᱟ ᱵᱚᱱ, ᱩᱱᱠᱩ ᱠᱚᱣᱟᱜ ᱢᱟ ᱱᱟᱦᱟᱜ ᱡᱟᱹᱥᱛᱤ ᱪᱤᱱᱛᱟᱹ ᱵᱟᱹᱱᱩᱜ ᱟᱱᱟ᱾ ᱟᱫᱚ ᱱᱚᱜᱼᱚ ᱱᱚᱣᱟ ᱠᱚ ᱤᱫᱤ ᱠᱟᱛᱮ ᱜᱮ ᱱᱟᱦᱟᱜ ᱟᱹᱰᱤ ᱢᱩᱥᱠᱤᱞ ᱟᱴᱠᱟᱨᱚᱜ ᱠᱟᱱᱟ, ᱡᱟᱦᱟᱸ ᱫᱚ ᱢᱤᱫᱴᱟᱝ ᱞᱩᱢᱛᱤ ᱜᱚᱜᱚᱣᱟᱜ ᱠᱟᱛᱷᱟ ᱦᱤᱡᱩᱜ ᱠᱟᱱᱟ, ᱟᱹᱰᱤ ᱟᱸᱴ ᱵᱷᱟᱭᱨᱟᱞᱚᱜ ᱠᱟᱱᱟ᱾ ᱩᱱᱤ ᱦᱚᱸ ᱡᱟᱦᱟᱸᱭ ᱟᱭᱟᱜ ᱠᱟᱛᱷᱟᱭ ᱞᱟᱹᱭᱟ ᱡᱮ ᱢᱟᱺᱡᱷᱤ ᱛᱷᱟᱱ ᱨᱮ ᱡᱚᱨᱢᱚᱴ ᱠᱚ ᱰᱚᱵᱚᱜ ᱦᱚᱪᱚ ᱠᱤᱫᱤᱧᱟ, ᱟᱨ ᱚᱱᱟ ᱤᱭᱟᱹᱛᱮ ᱱᱚᱜᱼᱚᱭ ᱞᱮ ᱫᱟᱹᱲ ᱮᱫᱟ᱾ ᱟᱫᱚ ᱚᱸᱰᱮᱱ ᱦᱚᱸ ᱡᱟᱦᱟᱸᱭ ᱢᱟᱺᱡᱷᱤ ᱯᱟᱨᱟᱱᱤᱠ ᱦᱚᱸ ᱱᱚᱣᱟ ᱜᱮ ᱠᱟᱛᱷᱟ ᱫᱚ ᱱᱟᱦᱟᱜ ᱩᱱᱟᱹᱜ ᱡᱚᱵᱚᱨ ᱫᱚ ᱢᱟ ᱟᱵᱚ ᱢᱟ ᱵᱟᱵᱚᱱ ᱰᱚᱵᱚᱜ ᱦᱚᱪᱚ ᱠᱚᱣᱟ ᱱᱟᱦᱟᱜ ᱡᱟᱦᱟᱸᱭ ᱜᱮ᱾ ᱟᱨ ᱡᱟᱦᱟᱸᱭ ᱱᱟᱦᱟᱜ ᱰᱚᱵᱚᱜ ᱨᱮᱭᱟᱜ ᱤᱪᱪᱷᱟᱹ ᱢᱮᱱᱟᱜ ᱠᱷᱟᱱ ᱢᱟᱭ ᱰᱚᱵᱚᱜ ᱜᱮᱭᱟ, ᱟᱨ ᱵᱟᱝᱠᱷᱟᱱ ᱢᱟ ᱵᱟᱭ ᱰᱚᱵᱚᱜᱟ᱾ ᱮᱱᱠᱷᱟᱱ ᱡᱚᱵᱚᱨ ᱢᱟ ᱵᱟᱵᱚᱱ ᱰᱚᱵᱚᱜ ᱦᱚᱪᱚ ᱠᱚᱣᱟ᱾ ᱮᱱᱛᱮ ᱠᱷᱟᱱ ᱱᱩᱭ ᱱᱟᱦᱟᱜ ᱡᱟᱦᱟᱸ ᱞᱩᱢᱛᱤ ᱠᱩᱲᱤ ᱞᱟᱹᱭᱟᱹᱜᱚᱜ ᱠᱟᱱᱟ, ᱱᱩᱭᱟᱜ ᱠᱟᱛᱷᱟ ᱛᱤᱱᱟᱹᱜ ᱥᱟᱹᱨᱤᱭᱟ ᱛᱤᱱᱟᱹᱜ ᱮᱲᱮᱭᱟ, ᱚᱱᱟ ᱢᱟ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱵᱚᱱ ᱨᱚᱲᱮᱜᱼᱟ᱾ ᱟᱨ ᱡᱚᱨᱢᱚᱴ ᱰᱚᱵᱚᱜ ᱫᱚ ᱱᱟᱦᱟᱜ ᱱᱚᱝᱠᱟ ᱵᱟᱭ ᱧᱮᱞ ᱠᱟᱱᱟ᱾ ᱟᱨ ᱡᱚᱨᱢᱚᱴ ᱵᱚᱱ ᱰᱚᱵᱚᱜ ᱦᱚᱪᱚ ᱠᱚᱢᱟ ᱵᱚᱱ ᱵᱟᱰᱟᱭ ᱜᱮᱭᱟ ᱥᱟᱱᱟᱢ ᱦᱚᱲ ᱜᱮ᱾ ᱟᱨ ᱢᱤᱫᱴᱟᱝ ᱫᱷᱚᱨᱚᱢ ᱤᱫᱤ ᱠᱟᱛᱮ ᱢᱟ ᱱᱟᱦᱟᱜ ᱱᱚᱝᱠᱟᱱᱟᱜ ᱠᱟᱛᱷᱟ ᱵᱟᱭ ᱜᱟᱱᱚᱜ ᱠᱟᱱᱟ, ᱚᱱᱠᱟ ᱥᱮ ᱱᱚᱝᱠᱟ᱾ ᱟᱨ ᱰᱚᱵᱚᱜ ᱞᱮᱠᱷᱟᱱ ᱫᱚ ᱱᱟᱦᱟᱜ ᱡᱟᱦᱟᱱᱟᱜ ᱚᱱᱠᱟ ᱫᱚ ᱵᱟᱭ ᱵᱟᱹᱲᱤᱡ ᱠᱚᱜᱼᱟ, ᱥᱮ ᱵᱟᱢ ᱰᱚᱵᱚᱜ ᱞᱮᱭᱟ ᱚᱱᱟ ᱦᱚᱸ ᱵᱟᱭ ᱵᱟᱹᱲᱤᱡ ᱠᱟᱱᱟ᱾ ᱢᱮᱱᱠᱷᱟᱱ ᱠᱟᱛᱷᱟ ᱫᱚ ᱱᱚᱰᱮ ᱵᱟᱹᱲᱤᱡ ᱮᱱᱟ, ᱡᱟᱦᱟᱸ ᱫᱚ ᱱᱟᱦᱟᱜ ᱱᱚᱣᱟ ᱤᱫᱤ ᱠᱟᱛᱮ ᱵᱷᱤᱰᱤᱭᱳᱭ ᱵᱮᱱᱟᱣ ᱠᱮᱜᱼᱟ᱾ ᱟᱨ ᱛᱤᱱ ᱛᱤᱱ ᱥᱚᱢᱚᱭ ᱠᱚ ᱡᱚᱵᱚᱨ ᱫᱮ ᱠᱟᱱ ᱛᱟᱦᱮᱱᱟ, ᱩᱱ ᱥᱚᱢᱚᱭᱟᱜ ᱵᱷᱤᱰᱤᱭᱳ ᱵᱟᱝ ᱦᱮᱡ ᱞᱮᱱᱟ᱾ ᱢᱮᱱᱠᱷᱟᱱ ᱱᱚᱣᱟ ᱡᱟᱦᱟᱸᱭ ᱛᱟᱲᱟᱢᱮᱜᱼᱟᱭ, ᱨᱩᱣᱟᱹᱲᱚᱜ ᱠᱟᱱ ᱚᱱᱠᱟ ᱧᱮᱞᱚᱜ ᱠᱟᱱᱟᱭ ᱱᱟᱦᱟᱜ, ᱩᱱ ᱥᱚᱢᱚᱭᱟᱜ ᱵᱷᱤᱰᱤᱭᱳ ᱜᱮ ᱱᱚᱰᱮ ᱟᱲᱟᱜ ᱠᱟᱜᱼᱟᱭ᱾ ᱛᱚ ᱦᱚᱲ ᱯᱟᱹᱛᱭᱟᱹᱣ ᱦᱚᱪᱚ ᱠᱚ ᱞᱟᱹᱜᱤᱫ ᱡᱮ ᱩᱱᱤᱭᱟᱜ ᱠᱟᱛᱷᱟ ᱞᱮᱠᱟᱛᱮ ᱟᱡ ᱮ ᱢᱮᱱᱮᱫᱼᱟ, ᱥᱟᱹᱨᱤᱱᱟᱜ ᱠᱚ ᱰᱚᱵᱚᱜ ᱦᱚᱪᱚ ᱠᱤᱫᱤᱧᱟ, ᱢᱟᱺᱡᱷᱤ ᱛᱷᱟᱱ ᱫᱚ ᱵᱟᱝ ᱛᱟᱦᱮᱸ ᱠᱟᱱᱟ᱾ ᱢᱮᱱᱠᱷᱟᱱ ᱱᱚᱣᱟ ᱠᱚ ᱪᱤᱛᱟᱹᱨ ᱵᱟᱭ ᱩᱫᱩᱜ ᱞᱮᱜᱼᱟ ᱵᱷᱤᱰᱤᱭᱳ ᱨᱮ, ᱚᱱᱟ ᱠᱷᱟᱹᱛᱤᱨ ᱱᱤᱛᱚᱝ ᱦᱚᱲ ᱯᱩᱨᱟᱹ ᱚᱱᱟ ᱵᱷᱤᱰᱤᱭᱳ ᱪᱮᱛᱟᱱ ᱨᱮᱠᱚ ᱞᱟᱜᱟᱣ ᱠᱟᱱᱟ, ᱵᱟᱝ ᱱᱚᱣᱟ ᱫᱚ ᱮᱲᱮ ᱜᱮᱭᱟ ᱟᱨ ᱡᱚᱨᱢᱚᱴ ᱵᱟᱠᱚ ᱰᱚᱵᱚᱜ ᱦᱚᱪᱚ ᱠᱟᱫᱮᱭᱟ, ᱱᱩᱭ ᱫᱚ ᱦᱟᱱᱟ ᱥᱮ ᱱᱚᱣᱟ ᱟᱵᱚ ᱠᱚ ᱛᱟᱞᱟᱨᱮ ᱱᱚᱝᱠᱟ ᱮᱯᱮᱨ ᱦᱮᱸᱰᱮᱡᱚᱜ ᱞᱟᱹᱜᱤᱫ ᱱᱚᱣᱟ ᱵᱷᱤᱰᱤᱭᱳ ᱫᱚᱭ ᱟᱲᱟᱜ ᱠᱮᱜᱼᱟ, ᱟᱵᱚ ᱛᱟᱞᱟᱨᱮ ᱡᱷᱟᱜᱽᱲᱟ ᱡᱟᱱᱟᱢ ᱦᱚᱪᱚ ᱠᱟᱱᱟ, ᱱᱚᱝᱠᱟ ᱱᱟᱦᱟᱜ ᱠᱟᱛᱷᱟ ᱨᱚᱲᱚᱜ ᱠᱟᱱᱟ᱾ ᱮᱱᱛᱮ ᱠᱷᱟᱱ ᱯᱩᱨᱟᱹ ᱰᱤᱴᱮᱞ ᱛᱮ ᱚᱱᱟ ᱵᱷᱤᱰᱤᱭᱳ ᱦᱚᱸᱭ ᱟᱲᱟᱜ ᱠᱮᱭᱟ, ᱛᱟᱦᱚᱞᱮ ᱠᱷᱟᱱ ᱱᱚᱝᱠᱟᱱᱟᱜ ᱠᱟᱛᱷᱟ ᱫᱚ ᱯᱟᱥᱮᱱ ᱵᱟᱝ ᱦᱩᱭ ᱠᱚᱜ ᱵᱷᱤᱰᱤᱭᱳ ᱨᱮ᱾ ᱱᱚᱣᱟ ᱜᱮ ᱢᱟᱨᱟᱝ ᱠᱟᱛᱷᱟ ᱫᱚ, ᱡᱟᱦᱟᱸ ᱫᱚ ᱩᱱᱤ ᱞᱩᱢᱛᱤ ᱜᱚᱜᱚ ᱤᱫᱤ ᱠᱟᱛᱮ ᱫᱚ᱾ ᱟᱵᱚ ᱥᱟᱱᱟᱢ ᱦᱚᱲ ᱵᱚᱱ ᱵᱟᱰᱟᱭ ᱜᱮᱭᱟ, ᱡᱚᱨᱢᱚᱴ ᱫᱚ ᱦᱟᱸᱜ ᱵᱟᱵᱚᱱ ᱡᱚᱨᱢᱚᱴ ᱠᱚ ᱡᱟᱦᱟᱸᱭ ᱜᱮ᱾ ᱟᱨ ᱰᱚᱵᱚᱜ ᱢᱟ ᱱᱟᱦᱟᱜ ᱡᱟᱦᱟᱱᱟᱜ ᱢᱟᱨᱟᱝ ᱠᱟᱹᱢᱤ ᱢᱮᱱᱛᱮ ᱢᱟ ᱦᱟᱸᱜ ᱚᱱᱠᱟ ᱢᱟ ᱡᱟᱦᱟᱱᱟᱜ ᱜᱩᱱᱟ ᱢᱟ ᱵᱟᱝ ᱠᱟᱱᱟ ᱡᱮ ᱟᱢᱮᱢ ᱡᱟᱦᱟᱱᱟᱜ ᱫᱳᱥ ᱠᱟᱜ ᱢᱮᱱᱛᱮ ᱟᱢ ᱡᱚᱨᱢᱚᱴ ᱠᱚ ᱰᱚᱵᱚᱜ ᱦᱚᱪᱚ ᱢᱮᱭᱟ᱾ ᱟᱨ ᱚᱱᱟ ᱢᱟ ᱱᱟᱦᱟᱜ ᱟᱢᱟᱜ ᱠᱩᱥᱤ ᱛᱮ ᱠᱟᱱᱟ᱾ ᱟᱨ ᱡᱟᱦᱟᱸ ᱵᱟᱹᱦᱩ ᱟᱨ ᱡᱟᱶᱟᱭ ᱢᱟ ᱮᱱᱛᱮᱫ ᱠᱚ ᱰᱚᱵᱚᱜ ᱜᱮᱭᱟ ᱩᱱᱠᱩ ᱢᱟ᱾ ᱟᱨ ᱞᱩᱢᱛᱤ ᱮᱢ ᱥᱮᱱ ᱠᱟᱱ ᱠᱷᱟᱡ ᱫᱚ ᱮᱱᱛᱮᱫ ᱩᱱᱠᱩ ᱨᱮᱱ ᱥᱚᱸᱜᱮ ᱜᱮ᱾ ᱟᱫᱚ ᱫᱮᱞᱟ, ᱚᱱᱟ ᱠᱚ ᱠᱟᱛᱷᱟ ᱫᱚ ᱟᱹᱰᱤ ᱢᱟᱨᱟᱝ ᱠᱟᱛᱷᱟ ᱵᱟᱝ ᱠᱟᱱᱟ ᱱᱟᱦᱟᱜ᱾ ᱟᱨ ᱫᱮᱠᱷᱤ ᱛᱮ ᱱᱚᱣᱟ ᱠᱟᱛᱷᱟ ᱞᱟᱹᱴᱩ ᱦᱚᱪᱚ ᱠᱮᱫᱟᱢ᱾ ᱟᱨ ᱞᱩᱢᱛᱤ ᱜᱚᱜᱚ, ᱟᱨ ᱱᱚᱣᱟ ᱵᱷᱤᱰᱤᱭᱳ ᱠᱷᱟᱱ ᱫᱚ ᱵᱟᱢ ᱟᱲᱟᱜ ᱞᱮᱠᱷᱟᱡ ᱦᱚᱛᱮ ᱵᱮᱥ ᱦᱩᱭ ᱠᱚᱜᱼᱟ᱾ ᱮᱸᱰᱮᱠᱷᱟᱱ ᱫᱤᱥᱚᱢ ᱦᱚᱲ ᱵᱟᱝ ᱠᱚ ᱢᱮᱫ ᱞᱩᱛᱩᱨ ᱠᱮᱭᱟ ᱚᱱᱟ ᱵᱷᱤᱰᱤᱭᱳ ᱪᱮᱛᱟᱱ ᱨᱮ᱾ ᱟᱨ ᱱᱤᱛᱚᱜ ᱚᱱᱟ ᱥᱳᱥᱟᱞ ᱢᱤᱰᱤᱭᱟ ᱨᱮ ᱦᱮᱡ ᱮᱱᱛᱮ ᱱᱤᱛᱚᱜ ᱚᱱᱟ ᱪᱮᱛᱟᱱ ᱨᱮ ᱥᱟᱱᱟᱢ ᱦᱚᱲ ᱟᱠᱚᱣᱟᱜ ᱨᱟᱭ ᱠᱚ ᱮᱢ ᱮᱫᱟ ᱵᱷᱤᱰᱤᱭᱳ ᱫᱟᱨᱟᱭ ᱛᱮ᱾ ᱟᱨ ᱟᱵᱚ ᱦᱚᱸ ᱤᱱᱟᱹ ᱜᱮᱵᱚᱱ ᱢᱮᱱᱟ, ᱡᱟᱦᱟᱸ ᱫᱚ ᱡᱚᱨᱢᱚᱴ ᱢᱟ ᱱᱚᱝᱠᱟ ᱱᱟᱦᱟᱜ ᱰᱚᱵᱚᱜ ᱵᱟᱭ ᱧᱮᱞ ᱠᱟᱱᱟ, ᱮᱸᱰᱮᱠᱷᱟᱱ ᱚᱱᱟ ᱟᱛᱳ ᱨᱮᱱ ᱢᱟᱺᱡᱷᱤ ᱯᱟᱨᱟᱱᱤᱠ ᱱᱚᱣᱟ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ ᱡᱮ ᱡᱚᱨᱢᱚᱴ ᱠᱚ ᱰᱚᱵᱚᱜ ᱦᱚᱪᱚ ᱠᱟᱫᱮᱭᱟ ᱥᱮ ᱵᱟᱠᱚ ᱰᱚᱵᱚᱜ ᱦᱚᱪᱚ ᱠᱟᱫᱮᱭᱟ᱾ ᱱᱚᱣᱟ ᱢᱟ ᱱᱟᱦᱟᱜ ᱩᱱᱠᱩ ᱯᱟᱦᱴᱟ ᱥᱮᱱ ᱠᱷᱚᱱ ᱱᱚᱝᱠᱟᱱᱟᱜ ᱠᱟᱛᱷᱟ ᱢᱟ ᱵᱟᱭ ᱦᱮᱡ ᱠᱟᱱᱟ, ᱢᱮᱱᱠᱷᱟᱱ ᱱᱚᱣᱟ ᱢᱟ ᱮᱠᱮᱱ ᱡᱟᱦᱟᱸᱭ ᱞᱩᱢᱛᱤ ᱜᱚᱜᱚᱭ ᱞᱟᱹᱭᱮᱫ ᱠᱟᱱᱟ ᱡᱚᱨᱢᱚᱴ ᱠᱚ ᱰᱚᱵᱚᱜ ᱦᱚᱪᱚ ᱠᱮᱫᱮᱭᱟ, ᱩᱱᱤᱭᱟᱜ ᱵᱷᱤᱰᱤᱭᱳ ᱜᱮ ᱦᱮᱡ ᱠᱟᱱᱟ᱾ ᱟᱨ ᱛᱟᱺᱜᱤᱭᱟᱵᱚᱱ ᱯᱟᱞᱮᱱ ᱱᱟᱦᱟᱜ ᱩᱱᱠᱩᱣᱟᱜ ᱵᱷᱤᱰᱤᱭᱳ ᱦᱚᱸ ᱦᱤᱡᱩᱜᱼᱟ, ᱪᱮᱫᱟᱜ ᱮᱱᱛᱮᱫ ᱯᱩᱨᱟᱹ ᱱᱤᱛᱚᱜ ᱫᱚ ᱛᱟᱨᱟᱞ ᱵᱟᱥᱟᱞ ᱪᱟᱵᱟᱭᱮᱱᱟ ᱵᱷᱤᱰᱤᱭᱳ, ᱡᱟᱦᱟᱸ ᱫᱚ ᱞᱩᱢᱛᱤ ᱜᱚᱜᱚ ᱤᱫᱤ ᱠᱟᱛᱮ᱾